ᱨᱮᱭᱟᱜ ᱢᱚᱛᱞᱚᱵ ᱫᱚ ᱱᱚᱣᱟ ᱠᱟᱱᱟ, ᱵᱚᱞᱮ ᱠᱚᱲᱟ ᱫᱚᱭ ᱫᱟᱲᱮ ᱜᱮᱭᱟ, ᱠᱩᱲᱤ ᱫᱚᱭ ᱠᱚᱢᱡᱳᱨ ᱜᱮᱭᱟ᱾ ᱥᱟᱱᱛᱷᱟᱞᱤ ᱵᱨᱳ ᱜᱮ ᱢᱮᱱᱫᱟᱭ ᱪᱮᱫ, ᱵᱚᱞᱮ ᱠᱟᱹᱴᱤᱡ ᱠᱷᱚᱡ ᱤᱧ ᱫᱚ ᱱᱚᱣᱟ ᱜᱤᱧ ᱧᱮᱞ ᱟᱠᱟᱫᱟ, ᱟᱛᱳ ᱨᱮᱦᱚᱸ ᱚᱠᱚᱭ ᱦᱚᱸ ᱵᱟᱠᱚ ᱴᱚᱠᱟᱣ ᱟᱠᱟᱫᱤᱧᱟ᱾ ᱡᱚᱦᱟᱨ ᱜᱮ ᱜᱟᱛᱮ ᱠᱚ, BH production ᱟᱨ ᱤᱭᱩᱴᱤᱭᱩᱵ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱛᱚᱵᱮ ᱤᱭᱩᱴᱤᱭᱩᱵ ᱨᱮ ᱨᱟᱠᱷᱤ ᱦᱚᱨᱚᱜ ᱵᱟᱵᱚᱫ ᱛᱮ ᱢᱤᱫ ᱵᱟᱨ ᱟᱹᱰᱤ ᱠᱚᱱᱴᱨᱳᱵᱷᱟᱨᱥᱤ ᱦᱩᱭᱩᱜ ᱠᱟᱱᱟ᱾ ᱛᱚᱵᱮ ᱪᱚᱞᱚ ᱵᱚᱱ ᱵᱟᱰᱟᱭ ᱠᱟᱜ ᱜᱮ ᱚᱱᱟ ᱨᱟᱠᱷᱤ ᱦᱚᱨᱚᱜ ᱵᱟᱵᱚᱫ ᱛᱮ ᱢᱤᱫ ᱵᱟᱨ ᱠᱟᱛᱷᱟ᱾ ᱨᱟᱠᱷᱤ ᱦᱚᱨᱚᱜ, ᱱᱚᱣᱟ ᱫᱚ ᱵᱟᱝᱜᱟᱞᱤ ᱠᱚᱣᱟᱜ ᱢᱤᱫ ᱯᱚᱵᱤᱛᱨᱚ ᱟᱨ ᱱᱟᱯᱟᱭ ᱥᱟᱞᱟᱜ ᱟᱹᱨᱤᱪᱟᱹᱞᱤ ᱠᱟᱱᱟ᱾ ᱱᱚᱣᱟ ᱨᱟᱠᱷᱤ ᱦᱚᱨᱚᱜ ᱛᱟᱞᱟᱛᱮ ᱵᱟᱝᱜᱟᱞᱤ ᱠᱚᱣᱟᱜ ᱥᱮ ᱩᱱᱠᱩ ᱨᱮᱱ ᱵᱚᱭᱦᱟ ᱟᱨ ᱵᱩᱦᱤᱱ ᱠᱚ ᱢᱩᱫᱽᱨᱮ ᱱᱟᱯᱟᱭ ᱫᱩᱞᱟᱹᱲ ᱥᱟᱹᱜᱟᱹᱭ ᱟᱨ ᱠᱮᱴᱮᱡ ᱨᱮᱱᱟᱜ ᱜᱮ ᱱᱚᱣᱟ ᱠᱚ ᱦᱚᱨᱚᱜᱟ᱾ ᱱᱚᱣᱟ ᱫᱚ ᱵᱟᱝᱜᱟᱞᱤ ᱥᱚᱢᱟᱡᱽ ᱨᱮᱱ ᱡᱚᱛᱚ ᱜᱷᱟᱨᱚᱸᱡᱽ ᱥᱚᱫᱚᱥᱥᱚ ᱠᱚ ᱢᱩᱫᱽᱨᱮ ᱮᱯᱮᱢ ᱪᱟᱯᱟᱞ ᱥᱮ ᱵᱚᱭᱦᱟ ᱵᱚᱭᱦᱟ ᱠᱚ ᱢᱩᱫᱽᱨᱮ ᱮᱯᱮᱢ ᱪᱟᱯᱟᱞ ᱦᱩᱭᱩᱜᱼᱟ᱾ ᱯᱳᱨᱟᱱᱤᱠ ᱠᱟᱹᱦᱤ ᱨᱮ ᱚᱞ ᱢᱮᱱᱟᱜᱼᱟ ᱡᱮ ᱨᱟᱠᱷᱤ ᱵᱚᱱᱫᱷᱚᱱ ᱩᱛᱥᱚᱵ ᱨᱮᱱᱟᱜ ᱮᱛᱚᱦᱚᱵ ᱯᱟᱸᱡᱟ ᱯᱟᱸᱡᱟ ᱛᱮ ᱯᱟᱸᱡᱟ ᱧᱟᱢᱮᱱᱟ ᱢᱚᱦᱟᱵᱷᱟᱨᱚᱛ ᱨᱮᱱᱟᱜ ᱠᱟᱹᱦᱱᱤ᱾ ᱱᱚᱣᱟ ᱨᱮ ᱢᱤᱫ ᱞᱟᱹᱲᱦᱟᱹᱭ ᱚᱠᱛᱚ ᱨᱮ ᱠᱨᱤᱥᱱᱚᱣᱟᱜ ᱛᱤᱨᱮ ᱜᱮᱫ ᱞᱮᱱ ᱛᱟᱭᱟ ᱟᱨ ᱢᱟᱭᱟᱝ ᱦᱤᱰᱤ ᱦᱤᱰᱤᱨ ᱡᱚᱨᱚᱜ ᱠᱟᱱ ᱛᱟᱦᱮᱱᱟ᱾ ᱩᱱᱨᱮ ᱯᱚᱧᱪᱚ ᱯᱟᱱᱰᱚᱵ ᱨᱮᱱ ᱮᱨᱟ ᱫᱨᱳᱯᱚᱫᱤ ᱟᱡᱟᱜ ᱥᱟᱹᱲᱤ ᱟᱧᱪᱟᱨ ᱪᱤᱨᱟᱹ ᱠᱟᱛᱮ ᱛᱚᱞ ᱠᱮᱫ ᱛᱟᱭᱟᱭ ᱟᱨ ᱫᱨᱳᱯᱚᱫᱤᱭᱟᱜ ᱵᱚᱥᱛᱨᱚ ᱦᱚᱨᱚᱱ ᱚᱠᱛᱮ ᱠᱨᱤᱥᱱᱚ ᱵᱚᱭᱦᱟ ᱵᱩᱦᱤᱱ ᱥᱟᱹᱜᱟᱹᱭ ᱛᱟᱞᱟᱛᱮᱭ ᱨᱚᱠᱠᱷᱟ ᱞᱮᱫᱮᱭᱟ᱾ ᱱᱚᱣᱟ ᱞᱮᱠᱟᱛᱮ ᱨᱟᱠᱷᱤ ᱵᱚᱱᱫᱷᱚᱱ ᱪᱟᱹᱞᱩ ᱟᱠᱟᱱᱟ᱾ ᱱᱚᱣᱟ ᱫᱚ ᱵᱟᱝᱜᱟᱞᱤ ᱠᱚᱣᱟᱜ ᱠᱟᱛᱷᱟ ᱛᱟᱞᱟᱛᱮ ᱵᱟᱲᱟᱭᱚᱜ ᱠᱟᱱᱟ᱾ 1900 ᱥᱮᱨᱢᱟ ᱥᱚᱛᱚᱠ ᱨᱮᱱᱟᱜ ᱯᱩᱭᱞᱩ ᱥᱮᱫ ᱡᱟᱹᱛᱤᱵᱟᱫᱤ ᱟᱱᱫᱳᱞᱚᱱ ᱟᱹᱰᱤ ᱵᱟᱹᱲᱤᱡ ᱪᱟᱞᱟᱣ ᱞᱮᱱ ᱩᱱᱨᱮ ᱵᱨᱤᱴᱤᱥ ᱥᱚᱨᱠᱟᱨ ᱥᱤᱫᱽᱫᱷᱟᱱᱛᱚᱭ ᱦᱟᱛᱟᱣ ᱞᱮᱫᱟ ᱡᱮ ᱵᱟᱝᱞᱟ ᱵᱟᱨᱭᱟ ᱨᱮ ᱵᱷᱮᱜᱟᱨ ᱠᱮᱫᱟ ᱥᱮ ᱵᱷᱮᱜᱟᱨᱟ ᱢᱮᱱᱛᱮ᱾ ᱢᱮᱱᱠᱷᱟᱱ ᱱᱚᱣᱟ ᱵᱟᱨᱮᱛᱮ ᱟᱹᱰᱤ ᱢᱟᱨᱟᱝ ᱜᱟᱞᱚᱪ ᱢᱮᱱᱟᱜ ᱟᱠᱟᱫᱟ, ᱩᱱᱟᱹᱜ ᱦᱟᱹᱵᱤᱡ ᱫᱚ ᱵᱟᱝᱵᱚᱱ ᱪᱟᱞᱟᱜᱼᱟ᱾ ᱢᱮᱱ ᱯᱚᱭᱮᱱᱴ ᱫᱚ ᱦᱩᱭᱩᱜ ᱠᱟᱱᱟ, ᱥᱟᱱᱛᱷᱟᱞ ᱥᱚᱢᱟᱡᱽ ᱨᱮ ᱨᱟᱹᱠᱷᱤ ᱦᱚᱨᱚᱜ ᱮᱠᱟᱞ ᱵᱟᱹᱱᱩᱜ ᱟᱠᱟᱫᱟ᱾ ᱢᱮᱱᱠᱷᱟᱱ ᱥᱟᱱᱛᱷᱟᱲ ᱤᱭᱩᱴᱤᱭᱩᱵᱟᱨ ᱥᱟᱱᱛᱷᱟᱞ ᱵᱨᱳ ᱢᱮᱱᱮᱫ ᱟᱭ ᱡᱮ ᱤᱧ ᱫᱚ ᱠᱟᱹᱴᱤᱡ ᱠᱷᱚᱱ ᱜᱮ ᱨᱟᱹᱠᱷᱤ ᱦᱚᱨᱚᱜ ᱤᱧ ᱧᱮᱞ ᱟᱠᱟᱫᱟ ᱥᱮᱧ ᱦᱚᱨᱚᱜ ᱮᱫ ᱠᱟᱱᱟ᱾ ᱟᱨ ᱥᱟᱱᱛᱷᱤᱞ ᱥᱚᱢᱟᱡᱽ ᱨᱮ ᱨᱟᱹᱠᱷᱤ ᱦᱚᱨᱚᱜ ᱦᱚᱸ ᱢᱮᱱᱟᱜ ᱜᱮᱭᱟ᱾ ᱱᱚᱣᱟ ᱠᱟᱛᱷᱟ ᱫᱚ ᱮᱠᱟᱞ ᱥᱟᱹᱦᱤ ᱫᱚ ᱵᱟᱝ ᱠᱟᱱᱟ, ᱪᱮᱫᱟᱜ ᱥᱮ ᱟᱵᱚ ᱥᱟᱱᱛᱷᱟᱞ ᱥᱚᱢᱟᱡᱽ ᱨᱮᱫᱚ ᱩᱱᱱᱚᱛᱤ ᱟᱠᱟᱱ ᱡᱟᱹᱛᱤ ᱠᱚᱣᱟᱜ ᱦᱚᱨᱚᱜ ᱵᱟᱸᱫᱮ, ᱡᱚᱢ ᱧᱩ ᱮᱢᱟᱱ ᱡᱚᱛᱚ ᱠᱚ ᱞᱮᱠᱟᱱᱟᱜ ᱨᱮᱜᱮ ᱟᱵᱚ ᱵᱚᱱ ᱚᱨᱥᱚᱝ ᱵᱚᱞᱚ ᱟᱠᱟᱱᱟ ᱥᱮ ᱟᱵᱚ ᱵᱚᱱ ᱚᱨᱥᱚᱝ ᱯᱟᱲᱟᱣ ᱵᱚᱱ ᱠᱟᱱᱟ᱾ ᱱᱚᱣᱟ ᱵᱟᱨᱮᱛᱮ ᱨᱚᱡᱽᱱᱤ ᱢᱮᱢ ᱪᱮᱫ ᱮ ᱢᱮᱱ ᱟᱠᱟᱫᱟ, ᱪᱚᱞᱚ ᱵᱚᱱ ᱧᱮᱞ ᱠᱟᱜ ᱜᱮ᱾ ᱨᱮᱭᱟᱜ ᱢᱚᱛᱞᱚᱵ ᱫᱚ ᱱᱚᱣᱟ ᱠᱟᱱᱟ, ᱵᱚᱞᱮ ᱠᱚᱲᱟ ᱫᱚᱭ ᱫᱟᱲᱮ ᱜᱮᱭᱟ, ᱠᱩᱲᱤ ᱫᱚᱭ ᱠᱚᱢᱡᱳᱨ ᱜᱮᱭᱟ᱾ ᱤᱧ ᱫᱚ ᱱᱚᱣᱟ ᱵᱟᱹᱧ ᱢᱮᱱᱫᱟ ᱵᱚᱞᱮ ᱟᱵᱚᱣᱟᱜ ᱥᱚᱢᱟᱡᱽ ᱨᱮᱫᱚ ᱵᱷᱮᱫᱽᱵᱷᱟᱣ ᱫᱚ ᱵᱟᱹᱱᱩᱜᱼᱟ, ᱢᱮᱱᱟᱜ ᱜᱮᱭᱟ᱾ ᱞᱮᱠᱤᱱ ᱫᱤᱠᱩ ᱡᱤᱛᱱᱟ ᱥᱯᱚᱥᱴ ᱛᱚᱨᱤᱠᱮ ᱛᱮᱠᱚ ᱱᱚᱣᱟ ᱠᱚ ᱵᱮᱱᱟᱣ ᱠᱟᱫᱟ, ᱫᱷᱚᱨᱚᱢ ᱟᱫᱷᱟᱨ ᱛᱮ, ᱥᱚᱝᱥᱠᱨᱤᱛᱤ ᱟᱫᱷᱟᱨ ᱛᱮ, ᱠᱟᱞᱪᱟᱨ ᱟᱫᱷᱟᱨ ᱛᱮ, ᱥᱟᱱᱛᱷᱟᱞᱤ ᱵᱨᱳ ᱜᱮ ᱢᱮᱱᱫᱟᱭ ᱪᱮᱫ ᱵᱚᱞᱮ ᱠᱟᱹᱴᱤᱡ ᱠᱷᱚᱡ ᱤᱧ ᱫᱚ ᱱᱚᱣᱟ ᱜᱤᱧ ᱧᱮᱞ ᱟᱠᱟᱫᱟ, ᱟᱛᱳ ᱨᱮᱦᱚᱸ ᱚᱠᱚᱭ ᱦᱚᱸ ᱵᱟᱠᱚ ᱴᱚᱠᱟᱣ ᱟᱠᱟᱫᱤᱧᱟ᱾ ᱛᱚ ᱠᱟᱹᱴᱤᱡ ᱠᱷᱚᱡ ᱪᱤᱠᱟᱭ ᱧᱮᱞ ᱠᱟᱫᱟ? ᱚᱱᱮ ᱥᱠᱩᱞ ᱨᱮ ᱪᱟᱞᱟᱣ ᱠᱟᱛᱮ ᱚᱱᱟ ᱜᱮᱭ ᱪᱮᱫ ᱠᱟᱫᱟ᱾ ᱥᱠᱩᱞ ᱨᱮ ᱠᱤᱱᱛᱩ RSS ᱡᱟᱦᱟᱸᱭ ᱥᱚᱝᱜᱚᱴᱷᱚᱱ ᱠᱟᱱᱟᱭ ᱵᱟᱝ, ᱩᱱᱤ ᱫᱚ ᱵᱚᱦᱩᱛ ᱯᱨᱟᱭᱳᱡᱤᱛ ᱛᱚᱨᱤᱠᱮ ᱛᱮ ᱠᱟᱹᱢᱤᱭᱟᱭ᱾ ᱦᱮᱸ ᱜᱟᱛᱮ, ᱛᱚᱵᱮ ᱟᱸᱡᱚᱢ ᱠᱮᱫᱟ ᱵᱚᱱ, ᱱᱚᱝᱠᱟ ᱜᱮ ᱟᱨᱦᱚᱸ ᱢᱤᱫ ᱵᱟᱨ ᱨᱟᱡᱽᱡᱚ ᱢᱮᱱᱟᱜᱼᱟ ᱡᱟᱦᱟᱸ ᱫᱚ ᱚᱱᱟ ᱨᱟᱠᱷᱤ ᱵᱚᱱᱫᱷᱚᱱ ᱦᱚᱨᱚᱜ ᱥᱮ ᱨᱟᱠᱷᱤ ᱦᱚᱨᱚᱜ ᱥᱮ ᱛᱤᱨᱮ ᱵᱚᱭᱦᱟ ᱵᱚᱦᱤᱱ ᱠᱚ ᱨᱟᱹᱠᱷᱤ ᱛᱚᱞ ᱮᱠᱟᱞ ᱵᱟᱝ ᱠᱚ ᱯᱟᱞᱟᱣᱟ ᱥᱮ ᱵᱟᱝ ᱠᱚ ᱠᱩᱥᱤᱭᱟᱜᱼᱟ᱾ ᱱᱚᱝᱠᱟᱱ ᱫᱚ ᱦᱩᱭᱩᱜ ᱠᱟᱱᱟ ᱨᱟᱡᱚᱥᱛᱷᱟᱱ ᱨᱮᱱᱟᱜ ᱯᱟᱞᱤ ᱟᱛᱳ ᱨᱮ ᱨᱟᱠᱷᱤ ᱵᱟᱝ ᱠᱚ ᱦᱚᱨᱚᱜᱟ᱾ ᱱᱚᱣᱟ ᱦᱤᱞᱳᱜ ᱜᱮ 1230 ᱥᱮᱨᱢᱟ ᱨᱮ ᱢᱚᱦᱚᱢᱢᱚᱫᱽ ᱜᱷᱩᱨᱤ ᱚᱱᱟ ᱟᱛᱳ ᱨᱮᱭ ᱦᱟᱢᱞᱟ ᱞᱮᱫᱟ ᱟᱨ ᱟᱭᱢᱟ ᱦᱚᱲ ᱠᱚ ᱜᱚᱡ ᱞᱮᱱᱟ᱾ ᱤᱱᱟᱹ ᱛᱟᱭᱚᱢ ᱠᱷᱚᱱ ᱜᱮ ᱨᱟᱠᱷᱤ ᱫᱚ ᱵᱟᱝ ᱠᱚ ᱛᱚᱞ ᱡᱚᱝᱚᱜᱼᱟ᱾ ᱟᱨ ᱫᱚᱥᱟᱨ ᱫᱚ ᱦᱩᱭᱩᱜ ᱠᱟᱱᱟ ᱩᱛᱛᱚᱨ ᱯᱨᱚᱫᱮᱥ ᱨᱮᱱᱟᱜ ᱥᱟᱢᱵᱚᱞ ᱡᱮᱞᱟ ᱨᱮ ᱵᱤᱱᱯᱩᱨ ᱪᱚᱠ ᱧᱩᱛᱩᱢᱟᱱ ᱟᱛᱳ ᱨᱮ ᱯᱩᱨᱟᱱ ᱨᱮ ᱡᱟᱦᱟᱸ ᱜᱷᱚᱴᱚᱱᱟ ᱢᱮᱱᱟᱜ ᱟᱠᱟᱫᱟ, ᱚᱱᱟ ᱜᱷᱚᱴᱚᱱᱟ ᱠᱷᱟᱹᱛᱤᱨ ᱛᱮ ᱨᱟᱠᱷᱤ ᱦᱚᱸ ᱵᱟᱝ ᱠᱚ ᱦᱚᱨᱚᱜᱟ᱾ ᱚᱱᱠᱟᱜᱮ ᱟᱨᱦᱚᱸ ᱩᱛᱛᱚᱨ ᱯᱨᱚᱫᱮᱥ ᱨᱮᱱᱟᱜ ᱢᱩᱨᱟᱫᱱᱚᱜᱚᱨ ᱨᱮ ᱢᱤᱫ ᱦᱟᱲᱦᱟᱫ ᱥᱟᱹᱜᱟᱹᱭ ᱡᱚᱯᱲᱟᱣ ᱢᱮᱱᱟᱜᱼᱟ ᱱᱚᱣᱟ ᱨᱟᱠᱷᱤ ᱛᱚᱞ ᱵᱟᱨᱮᱛᱮ᱾ ᱱᱚᱣᱟ ᱠᱷᱟᱹᱛᱤᱨ ᱵᱟᱝ ᱠᱚ ᱦᱚᱨᱚᱜᱟ᱾ ᱚᱱᱟ ᱩᱛᱛᱚᱨ ᱯᱨᱚᱫᱮᱥ ᱨᱮᱱᱟᱜ ᱜᱚᱱᱰᱟ ᱡᱮᱞᱟ ᱵᱤᱠᱚᱢᱯᱩᱨ ᱡᱚᱜᱚᱛ ᱯᱩᱨᱵᱚ ᱟᱛᱳ ᱨᱮ ᱨᱟᱠᱷᱤ ᱦᱚᱨᱚᱜ ᱦᱚᱸ ᱮᱠᱟᱞ ᱵᱟᱝ ᱠᱚ ᱦᱚᱨᱚᱜᱟ᱾ ᱟᱨ ᱱᱚᱣᱟ ᱨᱟᱠᱷᱤ ᱦᱚᱨᱚᱜ ᱢᱟ ᱥᱟᱺᱜᱤᱧ ᱨᱮᱱᱟᱜ ᱠᱟᱛᱷᱟ ᱠᱟᱱ, ᱩᱛᱥᱚᱵ ᱨᱮᱱᱟᱜ ᱠᱟᱛᱷᱟ ᱜᱮ ᱢᱚᱪᱟᱨᱮ ᱵᱟᱝ ᱦᱤᱡᱩᱜ ᱛᱟᱠᱚᱣᱟ ᱥᱮ ᱵᱟᱝ ᱠᱚ ᱠᱩᱥᱤᱭᱟᱜᱼᱟ᱾ ᱱᱚᱣᱟ ᱨᱟᱠᱷᱤ ᱦᱚᱨᱚᱜ ᱜᱮ 65 ᱥᱮᱨᱢᱟ ᱞᱟᱦᱟ ᱢᱤᱫ ᱠᱚᱲᱟᱭ ᱜᱚᱡ ᱞᱮᱱᱟ ᱚᱱᱟ ᱚᱠᱛᱚ ᱜᱮ᱾ ᱟᱨ ᱩᱱ ᱠᱷᱚᱱ ᱜᱮ ᱱᱚᱣᱟ ᱟᱛᱳ ᱨᱮ ᱱᱚᱣᱟ ᱦᱟᱲᱦᱟᱫ ᱥᱟᱹᱜᱟᱹᱭ ᱟᱹᱰᱤ ᱜᱮ ᱵᱚᱛᱚᱨᱟᱱᱟᱱ ᱞᱮᱠᱟ ᱥᱮᱴᱮᱨ ᱞᱮᱱᱟ᱾ ᱚᱱᱟ ᱵᱟᱠᱷᱨᱟ ᱛᱮᱜᱮ ᱱᱤᱛ ᱦᱟᱹᱵᱤᱡ ᱛᱮ ᱩᱱᱠᱩ ᱨᱟᱠᱷᱤ ᱵᱟᱝ ᱠᱚ ᱦᱚᱨᱚᱜᱟ᱾ ᱛᱚᱵᱮ ᱵᱟᱰᱟᱭ ᱧᱟᱢ ᱠᱮᱫᱟ ᱵᱚᱱ ᱩᱛᱛᱚᱨ ᱯᱨᱚᱫᱮᱥ ᱨᱮᱱᱟᱜ ᱫᱷᱩᱞᱟᱱᱟ ᱥᱟᱛᱷᱟ, ᱡᱚᱜᱚᱛᱯᱩᱨᱣᱟ, ᱢᱩᱨᱟᱫᱱᱚᱜᱚᱨ, ᱵᱮᱱᱤᱯᱩᱨ ᱪᱚᱠ ᱟᱨ ᱨᱟᱡᱚᱥᱛᱷᱟᱱ ᱨᱮᱱᱟᱜ ᱯᱟᱞᱤ ᱜᱨᱟᱢ ᱨᱮ ᱨᱟᱠᱷᱤ ᱦᱚᱨᱚᱜ ᱥᱮ ᱨᱟᱠᱷᱤ ᱵᱚᱱᱫᱷᱚᱱ ᱯᱟᱞᱚᱱ ᱫᱚ ᱵᱟᱝ ᱠᱚ ᱠᱩᱥᱤᱭᱟᱜᱼᱟ᱾ ᱦᱮᱸ ᱛᱚᱵᱮ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱽ ᱠᱮᱫᱟ? ᱟᱨ ᱟᱯᱮᱭᱟᱜ ᱠᱚᱢᱮᱱᱴ ᱞᱟᱛᱟᱨ ᱠᱚᱢᱮᱱᱴ ᱵᱚᱠᱥ ᱨᱮ ᱠᱚᱢᱮᱱᱴ ᱮᱢ ᱠᱟᱛᱮ ᱵᱟᱲᱟᱭ ᱦᱚᱪᱚᱧ ᱯᱮ᱾ ᱱᱚᱝᱠᱟᱱᱟᱜ ᱜᱮ ᱟᱨᱦᱚᱸ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱦᱚᱸ ᱛᱚ ᱟᱞᱚ ᱯᱮ ᱦᱤᱲᱤᱧ ᱛᱟᱵᱚᱱᱟ, ᱪᱮᱫᱟᱜ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱟᱯᱞᱳᱰᱟ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ, ᱡᱟᱭ ᱦᱤᱱᱫ᱾